ᱟᱹᱰᱤ ᱢᱟᱨᱟᱝ ᱢᱤᱫᱴᱮᱱ ᱦᱮᱸᱫᱮ ᱨᱤᱢᱤᱞ ᱥᱟᱱᱛᱟᱲ ᱥᱟᱶᱛᱟ ᱨᱮ ᱫᱟᱨᱟᱭ ᱠᱟᱱᱟ᱾ ᱚᱱᱟ ᱦᱮᱸᱫᱮ ᱨᱤᱢᱤᱞ ᱫᱚ ᱪᱮᱫ ᱠᱟᱱᱟ? ᱦᱮᱸᱫᱮ ᱨᱤᱢᱤᱞ ᱫᱚ ᱥᱟᱱᱛᱟᱲ ᱥᱟᱶᱛᱟ ᱨᱮ ᱵᱟᱨᱭᱟ ᱥᱚᱝᱜᱚᱴᱷᱚᱱ ᱛᱟᱞᱟᱛᱮ ᱫᱟᱨᱟᱭ ᱠᱟᱱᱟ, ᱥᱟᱶᱛᱟ ᱪᱮᱛᱟᱱ ᱨᱮ᱾ ᱠᱟᱛᱷᱟᱧ ᱢᱮᱱᱫᱟ, ᱪᱮᱫᱟᱜ ᱛᱷᱟᱱᱟ ᱨᱮ ᱪᱟᱞᱟᱜ ᱛᱟᱵᱚᱱᱟ, ᱪᱮᱫᱟᱜ ᱵᱤᱰᱤᱳ ᱨᱮ ᱪᱟᱞᱟᱜᱼᱟ, ᱪᱮᱫᱟᱜ ᱮᱥᱯᱤ ᱰᱤᱮᱥᱯᱤ ᱰᱤᱯᱟᱨᱴᱢᱮᱱᱴ ᱨᱮ ᱪᱟᱞᱟᱜᱼᱟ? ᱟᱢᱟᱜ ᱫᱷᱚᱨᱚᱢ ᱥᱟᱶᱛᱟ ᱨᱮ ᱟᱹᱨᱤᱪᱟᱹᱞᱤ ᱢᱮᱱᱟᱜᱼᱟ, ᱟᱹᱱ ᱟᱹᱨᱤ ᱢᱮᱱᱟᱜ ᱛᱟᱢᱟ, ᱫᱩᱲᱩᱵ ᱠᱟᱛᱮ ᱥᱟᱢᱴᱟᱣ ᱛᱟᱵᱚᱱ ᱢᱮ᱾ ᱠᱩᱠᱞᱤ ᱛᱤᱸᱜᱩᱱ ᱠᱟᱱᱟ, ᱛᱟᱦᱚᱞᱮ ᱥᱚᱝᱜᱚᱴᱷᱚᱱ ᱨᱮᱱᱟᱜ ᱫᱟᱲᱮ ᱥᱮ ᱥᱚᱝᱜᱚᱴᱷᱚᱱ ᱨᱮ ᱥᱤᱠᱠᱷᱤᱛᱚ ᱞᱳᱠ ᱥᱮ ᱥᱤᱠᱠᱷᱤᱛᱚ ᱦᱚᱲ ᱥᱮ ᱥᱟᱶᱛᱟ ᱵᱩᱫᱽᱫᱷᱤᱡᱤᱵᱤ ᱦᱚᱲ ᱠᱚᱢ ᱜᱮᱛᱟ ᱵᱚᱱᱟ ᱠᱚ, ᱵᱟᱠᱚ ᱛᱩᱞᱟᱹ ᱡᱚᱠᱷᱟ ᱫᱟᱲᱮᱭᱟᱜ ᱠᱟᱱᱟ, ᱵᱷᱟᱹᱜᱤᱭᱟᱜ ᱵᱟᱠᱚ ᱢᱮᱱ ᱫᱟᱲᱮᱭᱟᱜ ᱠᱟᱱᱟ, ᱵᱟᱹᱲᱤᱡᱟᱜ ᱵᱟᱠᱚ ᱢᱮᱱ ᱫᱟᱲᱮᱭᱟᱜ ᱠᱟᱱᱟ᱾ ᱯᱨᱚᱥᱟᱥᱚᱱ ᱟᱫᱷᱤᱠᱟᱨᱤᱠ ᱠᱚ ᱢᱮᱱᱫᱟ, ᱟᱯᱮᱭᱟᱜ ᱫᱷᱚᱨᱢᱤᱭᱚ ᱥᱛᱷᱟᱱ ᱨᱮ ᱟᱞᱮ ᱵᱟᱞᱮ ᱵᱚᱞᱚᱱᱟ᱾ ᱴᱷᱤᱠ ᱜᱮᱠᱚ ᱞᱟᱹᱭ ᱠᱟᱫᱟ, ᱱᱤᱭᱟᱹ ᱫᱚ ᱟᱯᱮᱭᱟᱜ ᱵᱮᱵᱚᱥᱛᱷᱟ ᱠᱟᱱᱟ, ᱱᱤᱭᱟᱹ ᱫᱚ ᱟᱯᱮ ᱛᱟᱞᱟᱨᱮ ᱥᱚᱢᱚᱥᱥᱟ ᱥᱚᱢᱟᱫᱷᱟᱱ ᱨᱮᱱᱟᱜ ᱪᱮᱥᱴᱟᱭ ᱛᱟᱵᱚᱱ ᱯᱮ᱾ ᱱᱤᱛ ᱥᱮᱸᱜᱮᱞ ᱴᱷᱮᱡ ᱵᱟᱵᱚ ᱫᱩᱲᱩᱵᱼᱟ, ᱞᱚᱴᱟ ᱫᱟᱜ ᱟᱛᱮ ᱵᱚᱱ ᱫᱩᱲᱩᱵᱼᱟ, ᱠᱟᱛᱷᱟ ᱨᱮᱜᱮ ᱛᱟᱦᱮᱱ ᱠᱟᱱᱟ᱾ ᱟᱵᱚ ᱫᱚ ᱢᱮᱲᱦᱮᱫ ᱥᱤᱠᱲᱤ ᱛᱚᱯᱟᱜᱚᱜ ᱨᱮ ᱠᱟᱛᱷᱟ ᱥᱤᱠᱲᱤ ᱟᱞᱚ ᱛᱚᱯᱟᱜᱚᱜ ᱢᱟ, ᱱᱤᱛᱚᱜ ᱚᱱᱟ ᱠᱟᱛᱷᱟ ᱠᱚᱫᱚ ᱵᱟᱝ ᱫᱤᱥᱟᱹᱜ ᱠᱟᱱᱟ ᱠᱟᱹᱢᱤ ᱨᱮ᱾ ᱚᱠᱚᱭ ᱠᱚᱫᱚ ᱠᱚ ᱢᱮᱱᱫᱟ, ᱡᱤᱣᱤ ᱪᱟᱞᱟᱜ ᱢᱟᱭᱟᱝ ᱞᱤᱸᱡᱤᱜ, ᱱᱤᱭᱟᱹ ᱞᱟᱹᱞᱤᱥ ᱫᱚ ᱵᱟᱞᱮ ᱟᱲᱟᱜᱟᱞᱮ᱾ ᱱᱚᱜᱼᱚᱭ ᱡᱮ ᱢᱤᱫᱴᱮᱱ ᱠᱟᱛᱷᱟ ᱛᱟᱞᱟᱨᱮ, ᱢᱟᱱᱮ, ᱚᱱᱟ ᱚᱠᱚᱭ ᱠᱚᱣᱟᱜ ᱪᱮᱛᱟᱱ ᱦᱩᱭᱩᱜ ᱠᱟᱱᱟ, ᱪᱷᱟᱹᱛᱤᱠ ᱠᱚ ᱵᱤᱨᱩᱫᱽ ᱨᱮᱫᱚ ᱵᱟᱝ ᱢᱮᱱᱚᱜ ᱠᱟᱱᱟ, ᱡᱟᱦᱮᱨ ᱵᱚᱸᱜᱟ ᱥᱟᱱᱛᱟᱲ ᱠᱚ ᱛᱟᱞᱟ ᱨᱮᱜᱮ ᱱᱤᱭᱟᱹ ᱠᱟᱛᱷᱟ ᱢᱮᱱᱚᱜ ᱠᱟᱱᱟ᱾ ᱢᱤᱫᱴᱮᱱ ᱟᱹᱰᱤ ᱫᱩᱠ ᱦᱮᱸᱫᱮ ᱨᱤᱢᱤᱞ ᱥᱟᱱᱛᱟᱲ ᱥᱟᱶᱛᱟ ᱨᱮ ᱫᱟᱨᱟᱭ ᱠᱟᱱᱟ, ᱡᱟᱦᱟᱸ ᱫᱚ ᱥᱚᱨᱠᱟᱨ ᱢᱮᱱᱫᱟᱭ ᱟᱯᱮ ᱞᱮᱠᱟ ᱛᱟᱦᱮᱱ ᱯᱮ, ᱚᱱᱟ ᱞᱟᱹᱜᱤᱫ ᱱᱤᱭᱟᱹ ᱟᱭᱤᱱ ᱠᱚ ᱦᱤᱡᱩᱜ ᱠᱟᱱᱟ, ᱱᱤᱭᱟᱹ ᱟᱭᱤᱱ ᱨᱮ ᱟᱯᱮ ᱵᱟᱞᱮ ᱵᱟᱭ ᱯᱮᱭᱟᱞᱮ, ᱟᱣᱛᱟ ᱨᱮ ᱵᱟᱯᱮ ᱛᱟᱦᱮᱱᱟ, ᱠᱤᱱᱛᱩ ᱥᱟᱱᱛᱟᱲ ᱥᱟᱶᱛᱟ ᱜᱮᱠᱚ ᱫᱚᱱᱫᱚ, ᱛᱟᱯᱟᱢ, ᱠᱟᱹᱭᱡᱟᱹ ᱠᱷᱟᱹᱯᱟᱹᱨᱤ ᱫᱤᱥᱟᱹᱜ ᱠᱟᱱᱟ, ᱡᱟᱦᱟᱸ ᱫᱚ ᱟᱜᱟᱢᱤ ᱫᱤᱱ ᱨᱮ ᱢᱤᱫᱴᱮᱱ ᱡᱟᱹᱛᱤ ᱫᱷᱚᱝᱥᱚ ᱢᱩᱪᱟᱹᱫ ᱨᱮᱱᱟᱜ ᱠᱟᱹᱢᱤ ᱠᱟᱱᱟ᱾ ᱛᱚ ᱟᱨ ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱹᱦᱤ᱾ ᱛᱮᱦᱮᱧ ᱫᱚ ᱢᱤᱫ ᱢᱟᱨᱟᱝ ᱫᱟᱢᱟᱱ ᱢᱩᱫᱽᱫᱟ ᱤᱫᱤ ᱠᱟᱛᱮ ᱜᱟᱞᱚᱪ ᱨᱮᱱᱟᱜ ᱞᱟᱹᱠᱛᱤ ᱠᱟᱱ ᱛᱟᱵᱚᱱᱟ, ᱪᱮᱫᱟᱜ ᱥᱮ ᱥᱟᱱᱟᱢ ᱠᱟᱛᱷᱟ ᱜᱮ ᱥᱟᱵ ᱨᱟᱠᱟᱵ ᱨᱮᱱᱟᱜ ᱞᱟᱹᱠᱛᱤ ᱠᱟᱱ ᱛᱟᱵᱚᱱᱟ᱾ ᱢᱤᱫᱴᱮᱱ ᱱᱮᱛᱟᱨ ᱫᱚ ᱥᱳᱥᱟᱞ ᱢᱤᱰᱤᱭᱟ ᱛᱟᱞᱟ ᱫᱚ ᱥᱟᱱᱟᱢ ᱥᱟᱱᱛᱟᱲ ᱜᱮ ᱢᱤᱫ ᱠᱷᱚᱱ, ᱢᱟᱱᱮ, ᱯᱩᱨᱵᱚ ᱯᱚᱥᱪᱤᱢ ᱩᱛᱛᱚᱨ ᱫᱚᱠᱠᱷᱤᱱ, ᱦᱟᱱᱟ ᱫᱤᱥᱚᱢ ᱱᱤᱭᱟᱹ ᱫᱤᱥᱚᱢ ᱢᱤᱫ ᱜᱷᱟᱹᱲᱤᱡ ᱛᱮ ᱢᱤᱫᱴᱮᱱ ᱠᱟᱛᱷᱟ ᱥᱚᱫᱚᱨᱚᱜ ᱛᱟᱵᱚᱱᱟ, ᱵᱷᱟᱜᱮ ᱠᱟᱛᱷᱟ ᱦᱚᱸ ᱵᱟᱹᱲᱤᱡ ᱠᱟᱛᱷᱟ ᱦᱚᱸ᱾ ᱮᱵᱟᱨ ᱥᱟᱱᱛᱟᱲ ᱥᱟᱶᱛᱟ ᱨᱮᱱᱟᱜ ᱠᱟᱛᱷᱟ ᱤᱫᱤ ᱠᱟᱛᱮ ᱜᱟᱞᱚᱪᱚᱜᱼᱟ᱾ ᱪᱮᱫᱟᱜ ᱤᱧ ᱢᱮᱱᱫᱟ, ᱱᱤᱭᱟᱹ ᱫᱚ ᱱᱤᱛ ᱢᱤᱫᱴᱮᱱ ᱟᱹᱰᱤ ᱢᱟᱨᱟᱝ ᱢᱤᱫᱴᱮᱱ ᱦᱮᱸᱫᱮ ᱨᱤᱢᱤᱞ ᱥᱟᱱᱛᱟᱲ ᱥᱟᱶᱛᱟ ᱨᱮ ᱫᱟᱨᱟᱭ ᱠᱟᱱᱟ᱾ ᱚᱱᱟ ᱦᱮᱸᱫᱮ ᱨᱤᱢᱤᱞ ᱫᱚ ᱪᱮᱫ ᱠᱟᱱᱟ? ᱦᱮᱸᱫᱮ ᱨᱤᱢᱤᱞ ᱫᱚ ᱥᱟᱱᱛᱟᱲ ᱥᱟᱶᱛᱟ ᱨᱮ ᱵᱟᱨᱭᱟ ᱥᱚᱝᱜᱚᱴᱷᱚᱱ ᱛᱟᱞᱟᱛᱮ ᱫᱟᱨᱟᱭ ᱠᱟᱱᱟ, ᱥᱟᱶᱛᱟ ᱪᱮᱛᱟᱱ ᱨᱮ᱾ ᱪᱮᱫ ᱥᱟᱶᱛᱟ ᱪᱮᱛᱟᱱ ᱨᱮ ᱫᱟᱨᱟᱭ ᱠᱟᱱᱟ? ᱚᱱᱟ ᱫᱚ ᱵᱷᱟᱹᱵᱤᱛ ᱨᱮᱱᱟᱜ, ᱩᱭᱦᱟᱹᱨ ᱨᱮᱱᱟᱜ ᱞᱟᱹᱠᱛᱤ ᱦᱮᱡ ᱠᱟᱱᱟ᱾ ᱱᱤᱛᱚᱜ ᱥᱟᱱᱟᱢ ᱦᱚᱲ ᱴᱷᱮᱱ ᱜᱮ ᱡᱟᱦᱮᱨ ᱵᱚᱸᱜᱟ ᱥᱟᱱᱛᱟᱲ ᱠᱚᱴᱷᱮᱱ ᱟᱨᱫᱟᱥ ᱱᱮᱦᱚᱨ ᱛᱟᱦᱮᱱ ᱠᱟᱱᱟ, ᱢᱟᱹᱡᱷᱤ ᱵᱟᱵᱟ ᱠᱚᱴᱷᱮᱱ, ᱢᱟᱹᱡᱷᱤ ᱦᱚᱯᱚᱱ ᱠᱚᱴᱷᱮᱱ, ᱥᱚᱝᱜᱚᱴᱷᱚᱱ ᱠᱚᱴᱷᱮᱱ, ᱥᱟᱱᱟᱢ ᱠᱚᱴᱷᱮᱱ ᱱᱮᱦᱚᱨ ᱟᱨᱫᱟᱥ ᱛᱟᱦᱮᱱ ᱠᱟᱱᱟ ᱥᱮ ᱫᱚᱦᱚᱭ ᱞᱟᱹᱠᱛᱤ ᱠᱟᱱ ᱛᱟᱵᱚᱱᱟ᱾ ᱪᱮᱫᱟᱜ ᱤᱧ ᱢᱮᱱᱫᱟ, ᱠᱟᱛᱷᱟ ᱵᱩᱡᱽ ᱨᱮᱱᱟᱜ ᱢᱮᱱᱟᱜ ᱛᱟᱵᱚᱱᱟ, ᱩᱭᱦᱟᱹᱨ ᱨᱮᱱᱟᱜ ᱞᱟᱹᱠᱛᱤ ᱠᱟᱱ ᱛᱟᱵᱚᱱᱟ᱾ ᱱᱤᱛ ᱥᱟᱱᱛᱟᱲ ᱥᱟᱶᱛᱟ ᱨᱮ ᱡᱟᱦᱟᱸ ᱜᱮ ᱟᱱᱟᱴ ᱚᱱᱚᱴᱚᱱ ᱦᱩᱭᱩᱜ ᱠᱟᱱᱟ, ᱛᱟᱯᱟᱢ ᱠᱟᱹᱭᱡᱟᱹ ᱠᱷᱟᱹᱯᱟᱹᱨᱤ ᱵᱮᱥᱤᱴᱟ ᱫᱤᱥᱟᱹᱜ ᱠᱟᱱᱟ᱾ ᱪᱷᱟᱹᱛᱤᱠ ᱠᱚ ᱥᱟᱞᱟᱜ ᱵᱤᱨᱩᱫᱽ ᱨᱮ ᱟᱵᱚᱱᱟᱜ ᱮᱠᱛᱟ ᱥᱮ ᱤᱭᱩᱱᱤᱴᱤ ᱫᱚ ᱠᱷᱩᱵ ᱠᱚᱢ ᱫᱤᱥᱟᱹᱜ ᱠᱟᱱ ᱛᱟᱵᱚᱱᱟ᱾ ᱠᱤᱱᱛᱩ ᱡᱚᱠᱷᱚᱱ ᱟᱵᱚ ᱥᱟᱱᱛᱟᱲ ᱠᱚ ᱢᱩᱫᱽᱨᱮ ᱢᱤᱫᱴᱮᱱ ᱠᱟᱹᱭᱡᱟᱹ ᱠᱷᱟᱹᱯᱟᱹᱨᱤ ᱦᱩᱭ ᱞᱮᱱᱠᱷᱟᱱ, ᱚᱱᱟ ᱫᱚ ᱟᱵᱚ ᱛᱟᱞᱟᱛᱮ ᱵᱟᱵᱚ ᱢᱮᱴᱟᱣ ᱫᱟᱲᱮᱭᱟᱜ ᱠᱟᱱᱟ᱾ ᱥᱚᱨᱠᱟᱨ ᱱᱚᱰᱮ ᱢᱤᱫᱴᱮᱱ ᱟᱭᱤᱱᱮ ᱟᱹᱜᱩ ᱞᱟᱹᱜᱤᱫᱚᱜ ᱠᱟᱱᱟ, ᱚᱱᱟ ᱨᱮᱫᱚ ᱱᱤᱭᱟᱹ ᱟᱭᱤᱱ ᱨᱮᱫᱚ ᱟᱹᱫᱤᱵᱟᱹᱥᱤ ᱠᱚᱫᱚ ᱟᱞᱚ ᱠᱚ ᱞᱮᱠᱷᱟᱜᱼᱟ ᱠᱚ, ᱡᱚᱠᱷᱚᱱ ᱱᱤᱭᱟᱹ ᱟᱭᱤᱱ ᱨᱮᱫᱚ ᱟᱣᱛᱟ ᱨᱮ ᱵᱟᱠᱚ ᱦᱤᱡᱩᱜᱼᱟ᱾ ᱦᱮᱵᱤ ᱠᱟᱛᱷᱟ ᱞᱟᱹᱭ ᱠᱮᱫᱟ, ᱫᱟᱨᱩᱱ ᱠᱟᱛᱷᱟ᱾ ᱱᱤᱭᱟᱹ ᱡᱚᱱᱱᱮ ᱵᱚᱨᱛᱚᱢᱟᱱ ᱥᱚᱨᱠᱟᱨ ᱱᱤᱛᱚᱝ ᱫᱚ ᱥᱟᱨᱦᱟᱣ ᱞᱟᱹᱠᱛᱤᱜ ᱠᱟᱱᱟ᱾ ᱪᱮᱫᱟᱜ ᱤᱧ ᱢᱮᱱᱫᱟ, ᱠᱤᱱᱛᱩ ᱟᱵᱚ ᱠᱤᱱᱛᱩ ᱚᱱᱟ ᱯᱷᱚᱞᱳ ᱵᱟᱵᱚ ᱯᱷᱚᱞᱳᱭᱮᱫᱟ᱾ ᱪᱮᱫᱟᱜ ᱤᱧ ᱢᱮᱱᱫᱟ, ᱵᱚᱨᱫᱷᱚᱢᱟᱱ ᱡᱮᱞᱟ ᱡᱟᱦᱮᱨ ᱤᱫᱤ ᱠᱟᱛᱮ ᱱᱚᱛᱮ ᱫᱟᱸᱛᱯᱩᱨ ᱨᱮᱱᱟᱜ ᱢᱤᱫᱴᱮᱱ ᱜᱷᱚᱴᱚᱱᱟ ᱧᱮᱞ ᱠᱮᱫᱟ, ᱱᱚᱛᱮ ᱵᱚᱫᱽᱫᱤᱯᱩᱨ ᱠᱟᱱᱞᱟ ᱴᱩᱨ ᱨᱮᱱᱟᱜ ᱢᱤᱫᱴᱮᱱ ᱠᱷᱚᱵᱚᱨᱤᱧ ᱫᱤᱥᱟᱹᱭᱮᱫ ᱛᱟᱦᱮᱸᱫ, ᱡᱟᱦᱟᱸ ᱫᱚ ᱡᱮᱞᱟ ᱡᱟᱦᱮᱨ ᱟᱹᱰᱤ ᱠᱟᱹᱴᱤᱡ ᱢᱟᱨᱮ ᱜᱮᱭᱟ ᱱᱤᱭᱟᱹ ᱠᱷᱚᱵᱚᱨ ᱫᱚ᱾ ᱢᱟᱱᱮ ᱢᱤᱫᱴᱮᱱ ᱫᱚᱞ ᱥᱟᱞᱟᱜ ᱟᱨ ᱢᱤᱫᱴᱮᱱ ᱫᱚᱞ, ᱥᱟᱱᱛᱟᱲ ᱠᱚ ᱢᱚᱫᱽᱫᱷᱮ ᱞᱟᱹᱲᱦᱟᱹᱭ ᱪᱟᱞᱟᱜ ᱠᱟᱱᱟ᱾ ᱪᱮᱫ ᱞᱮᱠᱟ ᱪᱟᱞᱟᱜ ᱠᱟᱱᱟ? ᱢᱤᱫᱴᱮᱱ ᱨᱮᱡᱤᱥᱴᱟᱨ ᱯᱟᱨᱜᱟᱱᱟ, ᱱᱚᱱ ᱨᱮᱡᱤᱥᱴᱟᱨ ᱯᱟᱨᱜᱟᱱᱟ ᱤᱫᱤ ᱠᱟᱛᱮ ᱢᱤᱫᱴᱮᱱ ᱠᱟᱛᱷᱟ ᱵᱩᱡᱽ ᱨᱮᱱᱟᱜ ᱢᱮᱱᱟᱜᱼᱟ᱾ ᱤᱧ ᱫᱚ ᱚᱠᱚᱭ ᱥᱚᱝᱜᱚᱴᱷᱚᱱ ᱵᱤᱨᱩᱫᱽ ᱨᱮ ᱵᱟᱹᱧ ᱨᱚᱲ ᱮᱫᱟ, ᱵᱟᱥᱛᱚᱵ ᱠᱟᱛᱷᱟᱧ ᱥᱟᱵ ᱨᱟᱠᱟᱵ ᱨᱮᱱᱟᱜ ᱪᱮᱥᱴᱟᱭᱮᱫᱟ᱾ ᱪᱮᱫᱟᱜ ᱤᱧ ᱢᱮᱱᱫᱟ, ᱡᱟᱦᱟᱸ ᱥᱚᱝᱜᱚᱴᱷᱚᱱ ᱠᱷᱚᱱ ᱵᱚᱱ ᱞᱟᱦᱟ ᱦᱤᱡᱩᱜ ᱠᱟᱱᱟ ᱥᱮ ᱠᱟᱹᱢᱤ ᱞᱟᱹᱜᱤᱫᱚᱜ ᱠᱟᱱᱟ ᱵᱚᱱ, ᱞᱟᱹᱠᱛᱤ ᱠᱟᱱᱟ, ᱚᱵᱚᱥᱥᱳᱭ ᱞᱟᱹᱠᱛᱤ ᱠᱟᱱᱟ᱾ ᱵᱟᱝ ᱞᱟᱹᱭ ᱠᱟᱫᱟ ᱠᱚ ᱡᱮ ᱡᱟᱹᱛᱤᱨ ᱫᱚᱞ ᱱᱮᱭ ᱛᱟᱨ ᱵᱚᱞ ᱱᱟᱭ᱾ ᱮᱠᱷᱚᱱ ᱫᱚ ᱵᱚᱞ ᱵᱮᱥᱤ ᱠᱟᱛᱮ ᱟᱵᱚ ᱢᱚᱫᱽᱫᱷᱮ ᱜᱷᱚᱨᱥᱚᱱ ᱦᱩᱭᱩᱜ ᱠᱟᱱᱟ ᱥᱮ ᱞᱟᱹᱲᱦᱟᱹᱭ ᱦᱩᱭᱩᱜ ᱠᱟᱱᱟ, ᱡᱟᱦᱟᱸ ᱫᱤᱥᱟᱹᱜ ᱠᱟᱱᱟ ᱵᱚᱨᱫᱷᱚᱢᱟᱱ ᱡᱮᱞᱟ ᱡᱟᱦᱮᱨ ᱨᱮ᱾ ᱟᱨᱚ ᱮᱴᱟᱜ ᱫᱟᱸᱛᱯᱩᱨ ᱛᱷᱟᱱᱟ ᱨᱮ ᱢᱤᱫᱴᱮᱱ ᱰᱮᱯᱩᱴᱮᱥᱚᱱ ᱠᱚ ᱮᱢ ᱠᱮᱫᱟ ᱠᱚ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱥᱟᱱᱛᱟᱲ ᱨᱮᱱ ᱜᱮ᱾ ᱛᱚ ᱠᱟᱛᱷᱟ ᱦᱩᱭᱩᱜ ᱠᱟᱱᱟ, ᱡᱟᱦᱟᱸᱧ ᱢᱮᱱᱫᱟ, ᱢᱤᱫᱴᱮᱱ ᱥᱚᱢᱚᱥᱥᱟ ᱦᱩᱭ ᱞᱮᱱᱠᱷᱟᱱ ᱢᱤᱫᱴᱮᱱ ᱟᱛᱳ ᱨᱮ ᱡᱮᱢᱚᱱ ᱢᱤᱫᱴᱮᱱ ᱢᱟᱹᱡᱷᱤ ᱵᱟᱵᱟ, ᱢᱤᱫᱴᱮᱱ ᱟᱛᱳ ᱜᱩᱱᱤ ᱜᱩᱨᱤᱵ ᱠᱚ ᱦᱚᱲ ᱠᱚ ᱫᱩᱲᱩᱵ ᱠᱟᱛᱮ ᱢᱤᱫᱴᱮᱱ ᱠᱚ ᱵᱤᱪᱟᱹᱨ ᱥᱟᱢᱴᱟᱣ ᱟᱠᱚ, ᱥᱟᱢᱴᱟᱣ ᱜᱮᱭᱟ ᱠᱚ᱾ ᱱᱤᱭᱟᱹ ᱥᱮᱫᱟᱭ ᱠᱷᱚᱱ ᱡᱩᱜᱽ ᱡᱟᱯᱟᱜ ᱠᱷᱚᱱ ᱦᱤᱡᱩᱜ ᱠᱟᱱᱟ ᱠᱚ᱾ ᱡᱩᱫᱤ ᱚᱱᱟ ᱛᱟᱞᱟᱨᱮ ᱡᱩᱫᱤ ᱟᱛᱳ ᱨᱮᱱ ᱦᱚᱲ ᱵᱟᱠᱚ ᱥᱟᱢᱴᱟᱣ ᱫᱟᱲᱮ ᱠᱮᱭᱟ, ᱛᱟᱦᱚᱞᱮ ᱚᱱᱟ ᱫᱚ ᱯᱚᱥᱪᱤᱢ ᱢᱟᱹᱡᱷᱤ ᱦᱚᱦᱚ ᱛᱟᱞᱟᱛᱮ ᱫᱩᱲᱩᱵ ᱠᱟᱛᱮ ᱜᱟᱞᱚᱪ ᱛᱟᱞᱟ ᱛᱮᱠᱚ ᱥᱚᱢᱟᱫᱷᱟᱱ ᱨᱮᱱᱟᱜ ᱠᱚ ᱪᱮᱥᱴᱟᱭᱟ᱾ ᱧᱮᱞ ᱠᱟᱫᱟ ᱵᱚᱱ, ᱥᱟᱱᱟᱢ ᱦᱚᱲ ᱵᱚᱱ ᱵᱟᱰᱟᱭᱟ, ᱱᱤᱭᱟᱹ ᱫᱚ ᱱᱟᱣᱟ ᱠᱟᱛᱷᱟ ᱫᱚ ᱵᱟᱝ ᱠᱟᱱᱟ᱾ ᱠᱤᱱᱛᱩ ᱱᱤᱛᱚᱝ ᱡᱟᱦᱟᱸ ᱥᱚᱢᱚᱥᱥᱟ ᱠᱚ ᱦᱩᱭᱩᱜ ᱠᱟᱱᱟ ᱵᱚᱨᱫᱷᱚᱢᱟᱱ ᱡᱮᱞᱟ ᱡᱟᱦᱮᱨ, ᱠᱟᱹᱴᱤᱡ ᱤᱧ ᱴᱟᱪᱟᱜ ᱠᱟᱱᱟ ᱮᱭ ᱠᱟᱨᱚᱱ ᱛᱮ, ᱚᱸᱰᱮ ᱵᱟᱨᱭᱟ ᱫᱚᱞ ᱠᱤᱱ ᱵᱷᱤᱲᱚᱜ ᱠᱟᱱᱟ᱾ ᱢᱤᱫ ᱯᱚᱠᱠᱷᱚᱧ ᱞᱟᱹᱭᱫᱟ ᱱᱚᱰᱮ ᱫᱚ ᱨᱮᱡᱤᱥᱴᱟᱨ ᱯᱟᱨᱜᱟᱱᱟ ᱠᱳᱱᱳ ᱱᱚᱰᱮ ᱠᱟᱹᱢᱤ ᱵᱟᱹᱱᱩᱜ ᱛᱟᱭᱟ, ᱱᱚᱰᱮᱱᱟᱜ ᱡᱚᱯᱲᱟᱣ ᱵᱟᱹᱱᱩᱜ ᱛᱟᱭᱟ᱾ ᱠᱤᱱᱛᱩ ᱴᱷᱤᱠ ᱜᱮ ᱠᱟᱛᱷᱟ ᱚᱵᱚᱥᱥᱳᱭ, ᱠᱤᱱᱛᱩ ᱱᱤᱭᱟᱹ ᱠᱟᱛᱷᱟᱧ ᱢᱮᱱᱫᱟ, ᱪᱮᱫᱟᱜ ᱛᱷᱟᱱᱟ ᱨᱮ ᱪᱟᱞᱟᱜ ᱛᱟᱵᱚᱱᱟ, ᱪᱮᱫᱟᱜ ᱵᱤᱰᱤᱳ ᱨᱮ ᱪᱟᱞᱟᱜᱼᱟ, ᱪᱮᱫᱟᱜ ᱮᱥᱯᱤ ᱰᱤᱮᱥᱯᱤ ᱰᱤᱯᱟᱨᱴᱢᱮᱱᱴ ᱨᱮ ᱪᱟᱞᱟᱜᱼᱟ? ᱟᱢᱟᱜ ᱫᱷᱚᱨᱚᱢ ᱥᱟᱶᱛᱟ ᱨᱮ ᱟᱹᱨᱤᱪᱟᱹᱞᱤ ᱢᱮᱱᱟᱜᱼᱟ, ᱟᱹᱱ ᱟᱹᱨᱤ ᱢᱮᱱᱟᱜ ᱛᱟᱢᱟ, ᱫᱩᱲᱩᱵ ᱠᱟᱛᱮ ᱥᱟᱢᱴᱟᱣ ᱛᱟᱵᱚᱱ ᱢᱮ᱾ ᱵᱷᱟᱜᱮ ᱵᱟᱹᱲᱤᱡ ᱥᱟᱱᱟᱢ ᱦᱚᱲ ᱜᱮᱵᱚᱱ ᱧᱮᱞ ᱛᱩᱞᱟᱹ ᱡᱚᱠᱷᱟᱭᱟ, ᱡᱟᱦᱟᱸ ᱫᱚ ᱢᱟᱹᱡᱷᱤ ᱵᱟᱵᱟ ᱦᱳᱠ, ᱢᱟᱹᱡᱷᱤ ᱦᱚᱯᱚᱱ ᱦᱳᱠ, ᱥᱚᱝᱜᱚᱴᱷᱚᱱ ᱦᱳᱠ, ᱡᱟᱦᱟᱱ ᱥᱚᱝᱜᱚᱴᱷᱚᱱ ᱫᱩᱲᱩᱵ ᱛᱟᱞᱟᱛᱮ ᱢᱤᱴᱟᱹᱣ ᱞᱟᱹᱠᱛᱤ ᱠᱟᱱ ᱛᱟᱵᱚᱱᱟ᱾ ᱚᱱᱟ ᱢᱮᱱ ᱠᱮᱫᱟ ᱥᱚᱨᱠᱟᱨ ᱢᱤᱫᱴᱮᱱ ᱟᱭᱤᱱ ᱟᱹᱜᱩ ᱞᱟᱹᱜᱤᱫᱚᱜ ᱠᱟᱱᱟᱭ, ᱡᱟᱦᱟᱸ ᱨᱮ ᱢᱮᱱᱫᱟᱭ ᱟᱹᱫᱤᱵᱟᱹᱥᱤ ᱠᱚᱫᱚ ᱱᱤᱭᱟᱹ ᱟᱭᱤᱱ ᱟᱣᱛᱟ ᱨᱮ ᱵᱟᱠᱚ ᱛᱟᱦᱮᱱᱟ ᱠᱚ᱾ ᱮᱠᱫᱚᱢ ᱯᱚᱨᱤᱥᱠᱟᱨ ᱠᱟᱛᱷᱟᱭ ᱢᱮᱱᱫᱟ, ᱦᱮᱵᱤ ᱠᱟᱛᱷᱟᱭ ᱢᱮᱱᱫᱟᱭ, ᱥᱟᱨᱦᱟᱣ᱾ ᱪᱮᱫ ᱤᱧ ᱢᱮᱱᱫᱟ, ᱛᱟᱦᱚᱞᱮ ᱟᱵᱚᱱᱟᱜ ᱟᱫᱤᱛᱛᱚ ᱟᱹᱨᱤᱪᱟᱹᱞᱤ ᱛᱟᱞᱟᱛᱮ, ᱡᱟᱦᱟᱸ ᱫᱩᱲᱩᱵ ᱛᱟᱞᱟᱛᱮ ᱢᱤᱢᱟᱝᱥᱟ ᱫᱚᱨᱠᱟᱨ, ᱢᱮᱴᱟᱣ ᱫᱚᱨᱠᱟᱨ, ᱚᱱᱟ ᱞᱮᱵᱫᱟ ᱠᱟᱛᱮ ᱥᱮ ᱫᱷᱚᱨᱚᱢ ᱞᱚᱴᱟ ᱫᱟᱜ ᱞᱮᱵᱫᱟ ᱛᱟᱞᱚᱢ ᱠᱟᱛᱮ ᱵᱚᱱ ᱪᱟᱞᱟᱜ ᱠᱟᱱᱟ᱾ ᱚᱠᱟᱨᱮ ᱵᱚᱱ ᱪᱟᱞᱟᱜ ᱠᱟᱱᱟ ᱵᱚᱱ? ᱟᱹᱭᱤᱱ ᱨᱮᱵᱚᱱ ᱪᱟᱞᱟᱜ ᱠᱟᱱᱟ ᱵᱚᱱ᱾ ᱚᱸᱰᱮ ᱥᱚᱢᱚᱥᱥᱟ ᱥᱚᱢᱟᱫᱷᱟᱱ ᱵᱟᱝ ᱢᱤᱴᱚᱜ ᱠᱟᱱᱟ, ᱛᱟᱦᱚᱞᱮ ᱟᱵᱚᱱᱟᱜ ᱵᱮᱵᱚᱥᱛᱷᱟ, ᱛᱟᱦᱚᱞᱮ ᱟᱵᱚᱱᱟᱜ ᱜᱮ ᱛᱚ ᱨᱟᱹᱯᱩᱫ, ᱟᱵᱚ ᱜᱮᱵᱚᱱ ᱨᱟᱹᱯᱩᱫᱟ ᱛᱚ᱾ ᱠᱩᱠᱞᱤ ᱛᱤᱸᱜᱩᱱ ᱠᱟᱱᱟ, ᱛᱟᱦᱚᱞᱮ ᱥᱚᱝᱜᱚᱴᱷᱚᱱ ᱨᱮᱱᱟᱜ ᱫᱟᱲᱮ ᱥᱮ ᱥᱚᱝᱜᱚᱴᱷᱚᱱ ᱨᱮ ᱥᱤᱠᱠᱷᱤᱛᱚ ᱞᱳᱠ ᱥᱮ ᱥᱤᱠᱠᱷᱤᱛᱚ ᱦᱚᱲ ᱥᱮ ᱥᱟᱶᱛᱟ ᱵᱩᱫᱽᱫᱷᱤᱡᱤᱵᱤ ᱦᱚᱲ ᱠᱚᱢ ᱜᱮᱛᱟ ᱵᱚᱱᱟ ᱠᱚ, ᱵᱟᱠᱚ ᱛᱩᱞᱟᱹ ᱡᱚᱠᱷᱟ ᱫᱟᱲᱮᱭᱟᱜ ᱠᱟᱱᱟ, ᱵᱷᱟᱹᱜᱤᱭᱟᱜ ᱵᱟᱠᱚ ᱢᱮᱱ ᱫᱟᱲᱮᱭᱟᱜ ᱠᱟᱱᱟ, ᱵᱟᱹᱲᱤᱡᱟᱜ ᱵᱟᱠᱚ ᱢᱮᱱ ᱫᱟᱲᱮᱭᱟᱜ ᱠᱟᱱᱟ᱾ ᱪᱮᱫᱟᱜ ᱪᱟᱞᱟᱜᱼᱟ ᱯᱨᱚᱥᱟᱥᱚᱱ ᱴᱷᱮᱱ? ᱫᱩᱲᱩᱵ ᱛᱟᱞᱟ ᱫᱚ ᱥᱟᱢᱴᱟᱣ ᱥᱟᱵᱷᱟᱵᱤᱠ ᱢᱤᱫᱴᱮᱱ ᱟᱵᱚᱣᱟᱜ ᱦᱤᱥᱟᱹᱵ ᱠᱟᱱᱟ ᱛᱚ᱾ ᱡᱟᱦᱟᱸᱧ ᱢᱮᱱ ᱪᱟᱞᱟᱜ ᱠᱟᱱ ᱛᱟᱦᱮᱸᱫ, ᱯᱩᱲᱥᱤ ᱢᱟᱹᱡᱷᱤ ᱱᱤᱛᱚᱜ ᱢᱤᱫᱴᱮᱱ ᱟᱛᱳ ᱛᱟᱞᱟᱨᱮ ᱥᱚᱢᱚᱥᱥᱟ ᱦᱩᱭ ᱞᱮᱱᱠᱷᱟᱱ, ᱥᱚᱢᱟᱫᱷᱟᱱ ᱞᱮᱱᱠᱷᱟᱱ, ᱢᱤᱫ ᱢᱟᱹᱡᱷᱤ ᱵᱟᱭ ᱥᱟᱢᱴᱟᱣ ᱫᱟᱲᱮᱭᱟᱜ ᱠᱟᱱᱟ, ᱢᱤᱫ ᱢᱟᱹᱡᱷᱤ ᱵᱟᱵᱟ ᱦᱚᱦᱚᱣᱟᱭᱟᱭ ᱡᱮ, "ᱫᱮᱞᱟ ᱱᱤᱭᱟᱹ ᱥᱟᱶᱛᱟ ᱨᱮ ᱢᱤᱫ ᱢᱟᱨᱟᱝ ᱦᱮᱸᱫᱮ ᱨᱤᱢᱤᱞ ᱦᱤᱡᱩᱜ ᱠᱟᱱᱟ, ᱱᱤᱭᱟᱹ ᱵᱚᱱ ᱴᱮᱠᱟᱣ ᱫᱟᱨᱟᱢᱟ ᱚᱠᱟ ᱞᱮᱠᱟ, ᱫᱤᱥ ᱦᱩᱫᱤᱥ ᱮᱢᱟᱹᱧ ᱯᱮ, ᱟᱨ ᱱᱩᱭ ᱵᱷᱟᱜᱮ ᱠᱟᱹᱢᱤᱭᱮᱫᱟᱭ ᱥᱮ ᱵᱟᱹᱲᱤᱡ ᱠᱟᱹᱢᱤᱭᱮᱫᱟᱭ, ᱱᱩᱭ ᱫᱚᱵᱚᱱ ᱛᱩᱞᱟᱹ ᱡᱚᱠᱷᱟ ᱠᱟᱛᱮ ᱵᱚᱱ ᱵᱤᱪᱟᱹᱨᱟᱭ ᱞᱟᱹᱜᱤᱫ, ᱵᱤᱪᱟᱹᱨᱟᱭ ᱵᱚᱱ ᱥᱟᱱᱟᱢ ᱦᱚᱲᱛᱮ᱾" ᱱᱤᱭᱟᱹ ᱵᱮᱵᱚᱥᱛᱷᱟ ᱵᱟᱝ ᱦᱤᱡᱩᱜ ᱠᱟᱱᱟ᱾ ᱯᱩᱲᱥᱤ ᱢᱟᱹᱡᱷᱤ ᱡᱟᱦᱟᱸ ᱟᱵᱚᱣᱟᱜ ᱥᱤᱥᱴᱮᱢ ᱛᱟᱦᱮᱸ ᱠᱟᱱᱟ, ᱤᱧ ᱫᱚ ᱯᱟᱨᱜᱟᱱᱟ ᱢᱚᱦᱚᱞ ᱪᱮᱛᱟᱱ ᱨᱮ ᱵᱟᱹᱲᱤᱡ ᱠᱟᱛᱷᱟ ᱫᱚ ᱵᱟᱹᱧ ᱢᱮᱱᱫᱟ ᱡᱮ ᱯᱟᱨᱜᱟᱱᱟ ᱢᱚᱦᱚᱞ ᱵᱟᱝ ᱛᱟᱦᱮᱱᱟ, ᱢᱟᱱᱮᱧ ᱢᱮᱱ ᱠᱮᱫᱟ ᱢᱤᱫᱴᱮᱱ ᱡᱟᱹᱛᱤᱭᱟᱜ ᱫᱚᱞ ᱜᱮ ᱵᱚᱞᱮ ᱟᱹᱜᱩᱭᱟ, ᱢᱤᱫᱴᱮᱱ ᱫᱚᱞᱮ ᱵᱟᱧᱪᱟᱣᱟᱭ, ᱠᱤᱱᱛᱩ ᱚᱱᱟ ᱫᱚᱞ ᱵᱚᱞ ᱛᱟᱞᱟᱛᱮ, ᱢᱟᱱᱮ ᱥᱚᱝᱜᱚᱴᱷᱚᱱ ᱛᱟᱞᱟᱛᱮ ᱟᱵᱚ ᱠᱚ ᱢᱚᱫᱽᱫᱷᱮ ᱞᱟᱹᱲᱦᱟᱹᱭ ᱛᱤᱸᱜᱩᱱ ᱠᱟᱱᱟ᱾ ᱚᱱᱟ ᱞᱚᱥᱚ ᱦᱟᱲᱟᱢᱟᱜ ᱢᱤᱫᱴᱮᱱ ᱠᱟᱛᱷᱟᱧ, ᱞᱚᱥᱚ ᱦᱮᱢᱵᱨᱚᱢ, ᱞᱚᱥᱚ ᱦᱟᱲᱟᱢ ᱛᱮᱜᱮ ᱢᱤᱫᱴᱮᱱ ᱱᱩᱭ ᱫᱚᱭ ᱯᱷᱮᱢᱟᱥᱚᱜ ᱠᱟᱱᱟᱭ ᱢᱤᱫ ᱞᱮᱠᱟ ᱧᱮᱞ ᱜᱟᱱᱚᱜᱼᱟ᱾ ᱵᱷᱩᱞ ᱠᱟᱫᱟᱭ ᱥᱮ ᱴᱩᱴᱤ ᱠᱟᱫᱟᱭ, ᱛᱚ ᱚᱱᱟ ᱫᱚ ᱫᱩᱲᱩᱵ ᱛᱟᱞᱟ ᱛᱮᱜᱮ ᱢᱮᱴᱟᱣ ᱫᱚᱨᱠᱟᱨᱚᱜ ᱠᱟᱱ ᱛᱟᱵᱚᱱᱟ᱾ ᱩᱱᱤ ᱢᱮᱱᱫᱟᱭ, "ᱢᱟᱭᱟᱝ ᱪᱟᱞᱟᱜ ᱡᱤᱣᱤ ᱪᱟᱞᱟᱜ ᱨᱮᱦᱚᱸ ᱱᱤᱭᱟᱹ ᱵᱟᱹᱧ ᱟᱲᱟᱜᱟ ᱥᱮ ᱵᱟᱹᱧ ᱦᱩᱭ ᱦᱚᱪᱚᱣᱟᱜᱼᱟ᱾" ᱛᱟᱦᱚᱞᱮ ᱱᱚᱜᱼᱚᱭ ᱡᱮ ᱞᱟᱹᱲᱦᱟᱹᱭ ᱡᱤᱣᱤ ᱪᱟᱞᱟᱜ ᱢᱟᱱᱮ ᱪᱮᱫ? ᱫᱟᱞ ᱛᱟᱯᱟᱢ ᱦᱩᱭ ᱞᱟᱹᱠᱛᱤ ᱠᱟᱱᱟ ᱩᱭᱦᱟᱹᱨ ᱵᱷᱟᱵᱽᱱᱟ ᱛᱮ᱾ ᱛᱟ ᱫᱩᱲᱩᱵ ᱛᱟᱞᱟᱛᱮ ᱡᱩᱫᱤ ᱥᱟᱢᱴᱟᱣ ᱞᱟᱹᱠᱛᱤ ᱠᱟᱱ ᱛᱟᱵᱚᱱᱟ, ᱥᱟᱱᱟᱢ ᱦᱚᱲᱟᱜ ᱠᱟᱱᱟ᱾ ᱟᱜᱟᱢᱤ ᱛᱤᱱᱟᱹᱜ 19 ᱛᱟᱹᱨᱤᱠᱷ ᱨᱮ ᱢᱤᱫᱴᱮᱱ ᱱᱮᱰᱟ ᱠᱟᱫᱟ ᱠᱚ, ᱥᱚᱢᱵᱷᱚᱵᱚᱛᱚ ᱟᱸᱡᱚᱢᱚᱜ ᱠᱟᱱᱟ ᱠᱷᱟᱡ᱾ ᱮᱵᱟᱨ ᱠᱟᱛᱷᱟ ᱦᱩᱭᱩᱜ ᱠᱟᱱᱟ, ᱡᱟᱦᱟᱸᱧ ᱢᱮᱱᱮᱫ ᱛᱟᱦᱮᱸᱫ, ᱛᱟᱦᱚᱞᱮ ᱟᱵᱚᱱᱟᱜ ᱡᱟᱦᱟᱸ ᱞᱚᱴᱟ ᱫᱟᱜ ᱫᱚᱨᱚᱢ ᱠᱟᱛᱮ ᱢᱤᱫ ᱞᱮᱠᱟ ᱵᱤᱪᱟᱹᱨ ᱟᱹᱨᱤᱪᱟᱹᱞᱤ ᱢᱮᱱᱟᱜ ᱛᱟᱵᱚᱱᱟ, ᱵᱤᱥᱮᱥ, ᱦᱮᱸ, ᱚᱱᱟ ᱡᱩᱜᱽ ᱡᱟᱯᱟᱜ ᱠᱷᱚᱱ ᱦᱤᱡᱩᱜ ᱪᱟᱞᱟᱜ ᱠᱟᱱᱟ, ᱱᱤᱭᱟᱹ ᱵᱮᱵᱚᱥᱛᱷᱟ ᱚᱠᱟᱨᱮ ᱪᱚᱝ ᱮᱛᱚᱢᱚᱜ ᱠᱟᱱᱟ ᱥᱮ ᱞᱮᱵᱫᱟᱜ ᱠᱟᱱ ᱛᱟᱵᱚᱱᱟ ᱟᱵᱚ ᱛᱟᱞᱟ ᱨᱮᱜᱮ᱾ ᱮᱵᱟᱨ ᱯᱨᱚᱥᱱᱚ ᱫᱚ ᱱᱚᱰᱮ ᱜᱮ, ᱱᱤᱭᱟᱹ ᱠᱩᱠᱞᱤ ᱛᱮᱞᱟ ᱫᱚ ᱚᱠᱚᱭ ᱴᱷᱮᱱ, ᱚᱠᱟᱨᱮ, ᱪᱮᱫ ᱞᱮᱠᱟᱛᱮ ᱥᱚᱞᱦᱮ ᱜᱟᱱᱚᱜᱼᱟ? ᱥᱟᱱᱛᱟᱲ ᱥᱟᱶᱛᱟ ᱨᱮᱱ ᱦᱚᱲ, ᱡᱮᱢᱚᱱ ᱚᱸᱰᱮ ᱫᱟᱸᱛᱯᱩᱨ ᱨᱮᱱᱟᱜ ᱠᱟᱛᱷᱟᱧ ᱢᱮᱱ ᱠᱮᱫᱟ, ᱚᱸᱰᱮ ᱦᱚᱸ ᱯᱟᱨᱜᱟᱱᱟ ᱢᱚᱦᱚᱞ ᱢᱤᱫᱴᱮᱱ ᱰᱮᱯᱩᱴᱮᱥᱚᱱ ᱠᱚ ᱮᱢ ᱠᱮᱫᱟ, ᱱᱚᱱ ᱨᱮᱡᱤᱥᱴᱟᱨ ᱯᱟᱨᱜᱟᱱᱟ, ᱨᱮᱡᱤᱥᱴᱟᱨ ᱯᱟᱨᱜᱟᱱᱟ ᱢᱟᱫᱽᱫᱷᱚᱢ ᱛᱮ ᱫᱩᱲᱩᱵ ᱨᱮᱱᱟᱜ ᱠᱟᱛᱷᱟ ᱢᱤᱫᱴᱮᱱ ᱯᱟᱸᱪᱤᱞ ᱥᱮ ᱪᱮᱫ ᱨᱟᱹᱯᱩᱫ ᱞᱮᱱᱟ, ᱚᱱᱟ ᱵᱤᱨᱳᱫᱷ ᱥᱳᱥᱟᱞ ᱢᱤᱰᱤᱭᱟ ᱠᱷᱚᱱ ᱤᱧ ᱫᱚᱧ ᱦᱟᱛᱟᱣ ᱮᱫᱟ, ᱛᱟᱞᱟᱛᱮ ᱵᱟᱰᱟᱭᱚᱜ ᱠᱟᱱᱟ᱾ ᱛᱟᱦᱚᱞᱮ ᱟᱵᱚ ᱠᱚ ᱢᱩᱫᱽᱨᱮ ᱢᱤᱢᱟᱝᱥᱟ ᱵᱟᱝ ᱦᱩᱭ ᱠᱟᱛᱮ ᱥᱟᱫᱷᱟᱨᱚᱱ ᱵᱮᱯᱟᱨ ᱠᱚ ᱞᱟᱹᱭᱫᱟᱹᱧ, ᱛᱷᱟᱱᱟ ᱯᱩᱞᱤᱥᱮ ᱪᱟᱞᱟᱜ ᱠᱟᱱᱟ, ᱚᱱᱟ ᱥᱚᱝᱜᱚᱴᱷᱚᱱ ᱫᱩᱲᱩᱵ ᱠᱟᱛᱮ ᱥᱮᱱᱚᱜ ᱠᱟᱱᱟᱭ᱾ ᱥᱚᱝᱜᱚᱴᱷᱚᱱᱟᱜ ᱯᱟᱣᱟᱨ ᱥᱮ ᱠᱟᱹᱢᱤ ᱦᱚᱨᱟ ᱛᱟᱞᱟ ᱪᱮᱫ ᱠᱟᱱ ᱛᱟᱵᱚᱱᱟ? ᱵᱟᱨ ᱯᱚᱠᱠᱷᱮ ᱫᱚᱦᱚ ᱠᱟᱛᱮ, ᱵᱷᱟᱜᱮ ᱢᱚᱱᱫᱚ ᱜᱚᱞᱯᱚ ᱠᱟᱛᱮ ᱵᱟᱵᱚ ᱢᱮᱴᱟᱣ ᱫᱟᱲᱮᱭᱟᱜ ᱠᱟᱱᱟ᱾ ᱪᱮᱫᱟᱜ? ᱯᱨᱚᱥᱱᱚ ᱛᱤᱸᱜᱩᱱ ᱠᱟᱱᱟ᱾ ᱯᱨᱚᱥᱱᱚ ᱛᱤᱸᱜᱩᱱ ᱠᱟᱱᱟ, ᱱᱤᱭᱟᱹ ᱠᱟᱹᱢᱤ ᱨᱮᱱᱟᱜ ᱚᱠᱟᱴᱟᱜ ᱮᱛᱚᱢᱚᱜ ᱠᱟᱱᱟ ᱥᱮ ᱠᱚᱭᱮᱠ ᱠᱟᱱᱟ, ᱱᱤᱭᱟᱹ ᱥᱟᱵ ᱥᱚᱡᱷᱮ ᱞᱟᱹᱠᱛᱤ ᱠᱟᱱ ᱛᱟᱵᱚᱱᱟ᱾ ᱥᱚᱢᱟᱡᱽ ᱵᱮᱵᱚᱥᱛᱷᱟ ᱨᱮᱱ ᱦᱚᱲ ᱡᱩᱫᱤ ᱟᱭᱤᱱ ᱨᱮᱵᱚᱱ ᱪᱟᱞᱟᱣ ᱠᱟᱛᱮ ᱫᱟᱨᱚᱥᱛᱷᱚᱜᱼᱟ, ᱡᱮᱢᱚᱱ ᱡᱮᱞᱟ ᱡᱟᱦᱟᱱᱟᱜ ᱠᱟᱛᱷᱟ ᱠᱟᱹᱴᱤᱡ ᱠᱟᱛᱷᱟ ᱛᱟᱞᱟᱛᱮ ᱟᱸᱡᱚᱢ ᱠᱟᱫᱟ ᱥᱳᱥᱟᱞ ᱢᱤᱰᱤᱭᱟ ᱨᱮ, ᱡᱮ ᱚᱸᱰᱮᱱ ᱠᱚ ᱟᱫᱷᱤᱠᱟᱨᱤᱠ ᱠᱚ ᱢᱮᱱᱫᱟ, ᱵᱤᱰᱤᱳ ᱨᱮᱱ ᱥᱮ ᱯᱨᱚᱥᱟᱥᱚᱱ ᱟᱫᱷᱤᱠᱟᱨᱤᱠ ᱠᱚ ᱢᱮᱱᱫᱟ, ᱟᱯᱮᱭᱟᱜ ᱫᱷᱚᱨᱢᱤᱭᱚ ᱥᱛᱷᱟᱱ ᱨᱮ ᱟᱞᱮ ᱵᱟᱞᱮ ᱵᱚᱞᱚᱱᱟ᱾ ᱴᱷᱤᱠ ᱜᱮᱠᱚ ᱞᱟᱹᱭ ᱠᱟᱫᱟ, ᱱᱤᱭᱟᱹ ᱫᱚ ᱟᱯᱮᱭᱟᱜ ᱵᱮᱵᱚᱥᱛᱷᱟ ᱠᱟᱱᱟ, ᱱᱤᱭᱟᱹ ᱫᱚ ᱟᱯᱮ ᱛᱟᱞᱟᱨᱮ ᱥᱚᱢᱚᱥᱥᱟ ᱥᱚᱢᱟᱫᱷᱟᱱ ᱨᱮᱱᱟᱜ ᱪᱮᱥᱴᱟᱭ ᱛᱟᱵᱚᱱ ᱯᱮ ᱱᱤᱛ᱾ ᱠᱤᱱᱛᱩ ᱟᱵᱚ ᱜᱮ ᱚᱠᱟ ᱞᱮᱠᱟ ᱪᱚ ᱩᱱᱠᱩᱣᱟᱜ ᱡᱟᱸᱜᱟ ᱡᱟᱯᱟᱜ ᱨᱮᱵᱚᱱ ᱪᱟᱞᱟᱜ ᱠᱟᱱᱟ, ᱡᱟᱦᱟᱸ ᱫᱚ ᱵᱚᱸᱜᱟ ᱦᱚᱯᱚᱱ ᱵᱚᱱ ᱞᱟᱹᱭᱚᱜ ᱠᱟᱱᱟ ᱵᱚᱱ᱾ ᱵᱚᱸᱜᱟ ᱦᱚᱯᱚᱱᱟᱜ ᱱᱤᱡᱚᱥᱥᱚᱛᱟ ᱢᱮᱱᱟᱜ ᱛᱟᱭᱟ, ᱢᱟᱨᱟᱝ ᱵᱩᱨᱩ ᱥᱮ ᱞᱤᱴᱟᱹ ᱜᱚᱸᱥᱟᱭ ᱩᱫᱩᱜ ᱫᱤᱥᱟᱹ ᱦᱚᱨᱟ ᱢᱮᱱᱟᱜ ᱛᱟᱭᱟ᱾ ᱞᱚᱴᱟ ᱫᱟᱜ ᱫᱚᱨᱚᱢ ᱠᱟᱛᱮ ᱢᱤᱫ ᱫᱤᱱ ᱵᱟᱝ ᱨᱮᱦᱚᱸ ᱵᱟᱨ ᱫᱤᱱ ᱵᱟᱝ ᱯᱮ ᱫᱤᱱ ᱫᱤᱥᱚᱢ ᱦᱚᱲ ᱛᱟᱞᱟᱨᱮ, ᱫᱤᱥᱚᱢ ᱦᱚᱲ ᱦᱚᱦᱚ ᱠᱟᱛᱮ, ᱢᱟᱹᱡᱷᱤ ᱵᱟᱵᱟ ᱠᱚ ᱛᱟᱞᱟ ᱠᱟᱛᱮ, ᱯᱟᱨᱜᱟᱱᱟ ᱵᱟᱵᱟ ᱠᱚ ᱛᱟᱞᱟᱛᱮ ᱱᱤᱭᱟᱹ ᱥᱚᱢᱟᱫᱷᱟᱱ ᱞᱟᱹᱠᱛᱤ ᱠᱟᱱ ᱛᱟᱵᱚᱱᱟ᱾ ᱦᱩᱭᱩᱜᱼᱟ, ᱱᱤᱭᱟᱹ ᱵᱟᱝ ᱦᱩᱭ ᱞᱮᱱ ᱠᱷᱟᱱ ᱫᱚ ᱵᱟᱝ ᱛᱚ, ᱢᱤᱫᱴᱮᱱ ᱠᱟᱛᱷᱟ ᱵᱟᱵᱚᱱ ᱢᱮᱱᱫᱟ ᱱᱩᱭ ᱫᱚ ᱵᱟᱹᱲᱤᱡ ᱠᱟᱫᱟᱭ᱾ ᱞᱮᱠᱷᱟ ᱡᱚᱠᱷᱟ ᱨᱮ ᱡᱟᱦᱟᱸ ᱠᱷᱟᱢᱛᱤ ᱫᱤᱥᱟᱹᱜ ᱛᱟᱢᱟ, ᱚᱱᱟ ᱨᱮᱜᱮ ᱵᱮᱵᱚᱦᱟᱨᱟ ᱡᱮ ᱟᱢ ᱫᱚ ᱱᱤᱭᱟᱹ ᱫᱚᱢ ᱵᱟᱹᱲᱤᱡ ᱠᱟᱹᱢᱤ ᱠᱟᱫᱟ, ᱠᱚᱭ ᱠᱟᱹᱢᱤ ᱠᱟᱫᱟ, ᱱᱤᱭᱟᱹ ᱨᱮᱱᱟᱜ ᱠᱩᱲᱟᱹᱭ ᱫᱚ ᱱᱤᱭᱟᱹ ᱦᱩᱭ ᱫᱟᱲᱮᱭᱟᱜᱼᱟ᱾ ᱥᱚᱡᱷᱮ ᱠᱟᱛᱷᱟ, ᱱᱤᱛᱚᱝ ᱥᱚᱡᱷᱮ ᱠᱟᱛᱷᱟ ᱵᱟᱵᱚ ᱨᱚᱲ ᱮᱫᱟ, ᱥᱚᱝᱜᱚᱴᱷᱚᱱ ᱧᱮᱞ ᱠᱟᱛᱮ ᱵᱟᱵᱚ ᱨᱚᱲ ᱢᱟ, ᱦᱚᱲ ᱧᱮᱞ ᱠᱟᱛᱮ ᱵᱟᱵᱚ ᱨᱚᱲ, ᱦᱚᱲᱟᱜ ᱠᱟᱹᱢᱤ ᱧᱮᱞ ᱠᱟᱛᱮ ᱵᱚᱱ ᱨᱚᱲ ᱢᱟ᱾ ᱱᱤᱭᱟᱹ ᱠᱟᱛᱷᱟ ᱱᱤᱛ ᱞᱟᱹᱠᱛᱤ ᱠᱟᱱ ᱛᱟᱵᱚᱱᱟ᱾ ᱡᱟᱦᱟᱸ ᱵᱚᱨᱫᱷᱚᱢᱟᱱ ᱡᱮᱞᱟ ᱡᱟᱦᱮᱨ ᱨᱮ ᱢᱤᱫᱴᱟᱝ ᱟᱱᱟᱴ ᱫᱤᱥᱟᱹᱜ ᱠᱟᱱᱟ, ᱡᱟᱦᱟᱸ ᱫᱚ ᱡᱮᱞᱟ ᱡᱟᱦᱮᱨ ᱚᱠᱚᱭ ᱪᱮᱫ ᱠᱚ ᱪᱤᱠᱟᱹ ᱠᱟᱫᱟ ᱚᱱᱟ ᱫᱚ ᱵᱟᱹᱧ ᱤᱫᱤᱭᱟ, ᱯᱚᱨᱮᱧ ᱢᱮᱱᱟ ᱠᱷᱟᱡ ᱚᱱᱟ ᱯᱚᱨᱮ ᱵᱷᱤᱰᱤᱭᱳ ᱨᱮ᱾ ᱠᱤᱱᱛᱩ ᱠᱟᱛᱷᱟ ᱦᱩᱭᱩᱜ ᱠᱟᱱᱟ, ᱟᱯᱟᱱ ᱟᱹᱯᱤᱱ ᱵᱮᱵᱚᱥᱛᱷᱟ, ᱟᱯᱟᱱ ᱟᱹᱯᱤᱱ ᱵᱟᱧᱪᱟᱣ ᱫᱚᱦᱚ ᱨᱮᱱᱟᱜ ᱞᱟᱹᱠᱛᱤ ᱠᱟᱱ ᱛᱟᱵᱚᱱᱟ᱾ ᱚᱱᱟ ᱫᱚ ᱥᱟᱱᱟᱢ ᱦᱚᱲ ᱠᱚ ᱛᱟᱞᱟᱛᱮ ᱫᱤᱥ ᱦᱩᱫᱤᱥ, ᱟᱞᱮ ᱟᱯᱮ ᱠᱟᱛᱷᱟ ᱫᱚ ᱵᱟᱝ ᱦᱤᱡᱩᱜᱼᱟ, ᱟᱵᱚ ᱛᱟᱞᱟᱛᱮ, ᱥᱚᱢᱟᱡᱽ ᱛᱟᱞᱟᱛᱮ ᱥᱚᱢᱟᱫᱷᱟᱱ᱾ ᱡᱟᱦᱟᱸ ᱫᱚ ᱢᱮᱱᱟᱜᱼᱟ, ᱟᱵᱚ ᱫᱚ ᱥᱮᱸᱜᱮᱞ ᱛᱮ ᱵᱟᱵᱚ ᱫᱩᱨᱩᱜᱼᱟ, ᱞᱚᱴᱟ ᱫᱟᱜ ᱟᱛᱮ ᱵᱚᱱ ᱫᱩᱨᱩᱜᱼᱟ, ᱠᱟᱛᱷᱟ ᱨᱮᱜᱮ ᱛᱟᱦᱮᱱ ᱠᱟᱱᱟ᱾ ᱟᱵᱚ ᱫᱚ ᱢᱮᱲᱦᱮᱫ ᱥᱤᱠᱲᱤ ᱛᱚᱯᱟᱜᱚᱜ ᱨᱮ, ᱠᱟᱛᱷᱟ ᱥᱤᱠᱲᱤ ᱟᱞᱚ ᱛᱚᱯᱟᱜᱚᱜ ᱢᱟ᱾ ᱱᱤᱛᱚᱜ ᱚᱱᱟ ᱠᱟᱛᱷᱟ ᱠᱚᱫᱚ ᱵᱟᱝ ᱫᱤᱥᱟᱹᱜ ᱠᱟᱱᱟ ᱠᱟᱹᱢᱤ ᱨᱮ᱾ ᱚᱠᱚᱭ ᱠᱚᱫᱚ ᱠᱚ ᱢᱮᱱᱫᱟ, "ᱡᱤᱣᱤ ᱪᱟᱞᱟᱜ ᱢᱟᱭᱟᱝ ᱞᱤᱸᱡᱤᱜ, ᱱᱤᱡᱮ ᱞᱤᱡ ᱫᱚ ᱵᱟᱞᱮ ᱟᱲᱟᱜᱟᱞᱮ᱾" ᱱᱚᱜᱼᱚᱭ ᱡᱮ ᱢᱤᱫᱴᱮᱱ ᱠᱟᱛᱷᱟ ᱛᱟᱞᱟᱨᱮ, ᱢᱟᱱᱮ, ᱚᱱᱟ ᱚᱠᱚᱭ ᱪᱮᱛᱟᱱ ᱦᱩᱭᱩᱜ ᱠᱟᱱᱟ? ᱪᱷᱟᱹᱛᱤᱠ ᱠᱚ ᱵᱤᱨᱩᱫᱽ ᱨᱮᱫᱚ ᱵᱟᱝ ᱢᱮᱱᱚᱜ ᱠᱟᱱᱟ, ᱡᱟᱦᱮᱨ ᱵᱚᱸᱜᱟ ᱥᱟᱱᱛᱟᱲ ᱠᱚ ᱛᱟᱞᱟ ᱨᱮᱜᱮ ᱱᱤᱭᱟᱹ ᱠᱟᱛᱷᱟ ᱢᱮᱱᱚᱜ ᱠᱟᱱᱟ᱾ ᱢᱟᱱᱮ, ᱟᱹᱰᱤ ᱫᱩᱠ, ᱦᱮᱸᱫᱮ ᱨᱤᱢᱤᱞ ᱥᱟᱱᱛᱟᱲ ᱥᱟᱶᱛᱟ ᱨᱮ ᱫᱟᱨᱟᱭ ᱠᱟᱱᱟ, ᱡᱟᱦᱟᱸ ᱫᱚ ᱥᱚᱨᱠᱟᱨ ᱢᱮᱱᱫᱟᱭ, "ᱟᱯᱮ ᱞᱮᱠᱟ ᱛᱟᱦᱮᱱ ᱯᱮ, ᱚᱱᱟ ᱞᱟᱹᱜᱤᱫ ᱱᱤᱭᱟᱹ ᱟᱭᱤᱱ ᱠᱚ ᱦᱤᱡᱩᱜ ᱠᱟᱱᱟ, ᱱᱤᱭᱟᱹ ᱟᱭᱤᱱ ᱨᱮ ᱟᱯᱮ ᱵᱟᱞᱮ ᱵᱟᱭ ᱯᱮᱭᱟᱞᱮ, ᱟᱣᱛᱟ ᱨᱮ ᱵᱟᱯᱮ ᱛᱟᱦᱮᱱᱟ", ᱠᱤᱱᱛᱩ ᱥᱟᱱᱛᱟᱲ ᱥᱟᱶᱛᱟ ᱜᱮᱠᱚ ᱫᱚᱱᱫᱚ, ᱛᱟᱯᱟᱢ, ᱠᱟᱹᱭᱡᱟᱹ ᱠᱷᱟᱹᱯᱟᱹᱨᱤ ᱫᱤᱥᱟᱹᱜ ᱠᱟᱱᱟ, ᱡᱟᱦᱟᱸ ᱫᱚ ᱟᱜᱟᱢᱤ ᱫᱤᱱ ᱨᱮ ᱢᱤᱫᱴᱮᱱ ᱡᱟᱹᱛᱤ ᱫᱷᱚᱝᱥᱚ ᱢᱩᱪᱟᱹᱫ ᱨᱮᱱᱟᱜ ᱠᱟᱹᱢᱤ ᱠᱟᱱᱟ, ᱡᱟᱦᱟᱸ ᱫᱤᱥᱟᱹᱜ ᱠᱟᱱᱟ᱾ ᱚᱱᱟᱜᱤᱧ ᱢᱮᱱᱟ, ᱵᱮᱥᱤ ᱠᱟᱛᱷᱟ ᱵᱟᱹᱧ ᱵᱟᱹᱲᱛᱤᱭᱟ᱾ ᱱᱤᱭᱟᱹ ᱥᱟᱱᱛᱟᱞᱤ ᱴᱩᱰᱮ ᱥᱚᱨᱮᱱ ᱥᱤᱯᱟᱹᱧ ᱢᱮᱱᱫᱟ, ᱥᱟᱱᱛᱟᱲ ᱥᱟᱶᱛᱟ ᱥᱟᱵ ᱨᱟᱠᱟᱵ ᱨᱮᱱᱟᱜ ᱠᱟᱹᱴᱤᱡ ᱩᱫᱽᱫᱮᱥᱥᱚ ᱥᱟᱱᱟᱢ ᱦᱚᱲᱟᱜ ᱠᱟᱱ ᱛᱟᱵᱚᱱᱟ᱾ ᱥᱟᱶᱛᱟ ᱨᱮᱱ ᱠᱟᱱᱟ ᱵᱚᱱ ᱡᱚᱠᱷᱚᱱ, ᱥᱟᱶᱛᱟ ᱤᱫᱤ ᱠᱟᱛᱮ ᱜᱮ ᱵᱷᱤᱰᱤᱭᱳ ᱛᱟᱦᱮᱱ ᱛᱟᱵᱚᱱᱟ, ᱜᱟᱞᱚᱪ ᱛᱟᱦᱮᱱ ᱛᱟᱵᱚᱱᱟ᱾ ᱱᱤᱭᱟᱹ ᱫᱚ ᱥᱟᱱᱟᱢ ᱦᱚᱲ ᱫᱤᱥ ᱦᱩᱫᱤᱥ ᱮᱢ ᱛᱟᱵᱚᱱᱟ, ᱠᱚᱢᱮᱱᱴ ᱨᱮ ᱨᱚᱲ ᱛᱟᱵᱚᱱ ᱯᱮ ᱡᱮ ᱚᱠᱟᱴᱟᱜ ᱠᱷᱟᱢᱛᱤ ᱠᱟᱱ ᱛᱟᱵᱚᱱᱟ, ᱟᱹᱨᱩ ᱯᱷᱮᱨᱟᱣ ᱫᱚᱨᱠᱟᱨᱚᱜ ᱠᱟᱱᱟ ᱥᱮ ᱟᱨᱦᱚᱸ ᱱᱟᱣᱟ ᱩᱭᱦᱟᱹᱨ ᱵᱷᱟᱵᱽᱱᱟ, ᱫᱤᱥ ᱦᱩᱫᱤᱥ ᱥᱟᱱᱟᱢ ᱦᱚᱲ ᱛᱮᱜᱮ ᱱᱤᱭᱟᱹ ᱵᱚᱱ ᱥᱚᱞᱦᱮ ᱨᱮᱱᱟᱜ ᱪᱮᱥᱴᱟᱭ ᱢᱟ᱾ ᱱᱤᱭᱟᱹ ᱫᱚ ᱥᱩᱫᱷᱩ ᱡᱟᱨ ᱡᱮᱞᱟ ᱡᱟᱦᱟᱱᱟᱜ ᱠᱟᱛᱷᱟ ᱫᱚ ᱵᱟᱹᱧ ᱢᱮᱱᱫᱟ, ᱱᱤᱭᱟᱹ ᱯᱨᱚᱛᱤᱴᱤ ᱡᱮᱞᱟ ᱨᱮᱜᱮ ᱥᱮ ᱵᱞᱚᱠ ᱨᱮᱜᱮ ᱥᱮ ᱟᱛᱳ ᱱᱟᱜᱟᱨ ᱠᱟᱪᱷᱟ ᱠᱟᱪᱷᱤ ᱨᱮᱦᱚᱸ ᱱᱤᱭᱟᱹ ᱵᱷᱤᱰᱤᱭᱳ ᱫᱤᱥᱟᱹᱜ ᱠᱟᱱᱟ, ᱱᱚᱝᱠᱟᱱᱟᱜ ᱥᱚᱢᱚᱥᱥᱟ ᱫᱤᱥᱟᱹᱜ ᱠᱟᱱᱟ᱾ ᱡᱩᱫᱤ ᱢᱮᱱᱠᱷᱟᱱ, ᱡᱩᱫᱤᱧ ᱞᱟᱹᱭᱟ ᱠᱟᱪᱷᱟ ᱠᱟᱪᱷᱤ, ᱧᱩᱛᱩᱢ ᱵᱟᱹᱧ ᱢᱮᱱᱫᱟ, ᱡᱟᱦᱟᱸ ᱫᱚ ᱵᱮᱨᱟᱞᱟ ᱚᱧᱪᱚᱞ ᱵᱩᱲᱟᱜᱩᱲᱤ ᱟᱛᱳ ᱨᱮᱱᱟᱜ, ᱡᱟᱦᱟᱸ ᱫᱚ ᱯᱟᱱᱰᱩᱣᱟ ᱢᱩᱞᱩᱠ, ᱵᱮᱨᱟᱞᱟ, ᱚᱸᱰᱮ ᱦᱚᱸ ᱢᱤᱫᱴᱮᱱ ᱫᱚᱱᱫᱚ ᱟᱛᱳ ᱟᱛᱳ ᱪᱟᱜ ᱠᱟᱱᱟ᱾ ᱡᱟᱦᱟᱸ ᱫᱚ ᱱᱤᱭᱟᱹ ᱥᱟᱵ ᱨᱟᱠᱟᱵ ᱞᱟᱹᱠᱛᱤ ᱠᱟᱱᱟ, ᱟᱵᱚ ᱜᱮ ᱥᱟᱱᱛᱟᱲ ᱠᱟᱱᱟᱢ, ᱡᱟᱦᱮᱨ ᱵᱚᱸᱜᱟ ᱥᱟᱱᱛᱟᱲ ᱠᱟᱱᱟ, ᱚᱸᱰᱮ ᱥᱚᱝᱜᱚᱴᱷᱚᱱ ᱨᱮᱱᱟᱜ ᱪᱷᱚᱛᱨᱚ ᱪᱷᱟᱭᱟ ᱨᱮᱢ ᱪᱟᱞᱟᱜ ᱠᱟᱱᱛᱮ ᱦᱟᱱᱛᱮ ᱱᱟᱢ ᱱᱚᱱᱛᱮ ᱱᱟᱢ, ᱚᱛᱷᱚᱪᱚ ᱢᱤᱫᱴᱮᱱ ᱥᱚᱢᱚᱥᱥᱟ ᱥᱚᱢᱟᱫᱷᱟᱱ ᱫᱚ ᱵᱟᱝ ᱦᱩᱭ ᱞᱮᱱᱟ᱾ ᱡᱟᱦᱟᱸ ᱫᱚ ᱥᱤᱫᱩ ᱠᱟᱹᱱᱦᱩ ᱢᱩᱨᱛᱤ ᱤᱫᱤ ᱠᱟᱛᱮ ᱢᱤᱫᱴᱮᱱ ᱨᱟᱥᱛᱟ ᱫᱷᱟᱨᱮ ᱨᱮ ᱢᱤᱫᱴᱮᱱ ᱥᱚᱢᱚᱥᱥᱟ ᱛᱤᱸᱜᱩ ᱞᱮᱱᱟ᱾ ᱚᱱᱟ ᱥᱚᱢᱚᱥᱥᱟ ᱱᱤᱛ ᱦᱚᱸ ᱛᱤᱸᱜᱩ ᱛᱮ ᱢᱮᱱᱟᱜ ᱜᱮᱭᱟ᱾ ᱛᱟᱦᱚᱞᱮ ᱥᱚᱢᱚᱥᱥᱟ ᱥᱚᱢᱟᱫᱷᱟᱱ ᱢᱟᱱᱮ ᱪᱮᱫ ᱞᱮᱠᱟ ᱱᱤᱥᱯᱚᱛᱛᱤ ᱵᱟᱝ ᱥᱩᱨᱩᱜ ᱠᱟᱱᱟ, ᱵᱚᱨᱚᱝᱪᱚ ᱚᱸᱰᱮ ᱠᱷᱚᱱ ᱚᱠᱟ ᱞᱮᱠᱟ ᱥᱚᱛᱨᱩᱛᱟ ᱵᱟᱹᱲᱛᱤ ᱠᱟᱛᱮ ᱤᱧᱟᱹᱜ ᱫᱚᱞ ᱨᱮ ᱟᱹᱜᱩ ᱦᱩᱭᱩᱜ ᱛᱤᱧᱟᱹ, ᱚᱠᱟ ᱞᱮᱠᱟ ᱨᱮ ᱱᱩᱠᱩᱧ ᱢᱚᱱᱮ ᱫᱚᱦᱚ ᱠᱚᱣᱟ, ᱤᱧ ᱥᱮᱫ ᱠᱚ ᱛᱟᱦᱮᱱ ᱢᱟ, ᱤᱧ ᱥᱮᱫ ᱠᱚ ᱨᱚᱲᱟ, ᱠᱤᱱᱛᱩ ᱚᱠᱚᱭ ᱵᱟᱭ ᱞᱟᱹᱭ ᱮᱫᱟ, "ᱪᱚᱞᱚ ᱫᱩᱲᱩᱵ ᱠᱟᱛᱮ ᱵᱚᱱ ᱥᱚᱢᱚᱥᱥᱟ ᱢᱮᱴᱟᱣ ᱠᱟᱛᱟ ᱠᱚ ᱞᱮᱜᱮ ᱵᱚᱱ, ᱡᱮ ᱢᱤᱫ ᱢᱟᱹᱡᱷᱤ, ᱢᱤᱫ ᱡᱟᱦᱮᱨ, ᱢᱤᱫ ᱫᱤᱥᱚᱢ, ᱢᱤᱫ ᱟᱹᱨᱤ ᱛᱟᱦᱮᱱ ᱛᱟᱵᱚᱱ ᱢᱟ", ᱱᱚᱝᱠᱟᱱᱟᱜ ᱩᱭᱦᱟᱹᱨ ᱵᱷᱟᱵᱽᱱᱟ ᱛᱚ ᱵᱟᱝ ᱫᱤᱥᱟᱹᱜ ᱠᱟᱱ ᱛᱟᱵᱚᱱᱟ᱾ ᱠᱤᱱᱛᱩ ᱠᱟᱛᱷᱟ ᱛᱟᱞᱟᱛᱮ ᱡᱟᱦᱟᱸ ᱠᱚ ᱦᱩᱭ ᱠᱟᱱᱟ, ᱚᱱᱟ ᱥᱟᱵ ᱨᱟᱠᱟᱵ ᱪᱮᱥᱴᱟ ᱠᱮᱫᱟ᱾ ᱵᱮᱥᱤ ᱠᱟᱛᱷᱟ ᱵᱟᱹᱧ ᱢᱮᱱᱫᱟ, ᱥᱟᱱᱟᱢ ᱦᱚᱲ ᱜᱮ ᱠᱚᱢᱮᱱᱴ ᱟᱵᱚᱱ ᱡᱮ ᱚᱠᱟ ᱴᱷᱮᱱ ᱠᱷᱟᱢᱛᱤ ᱠᱟᱱᱟ, ᱢᱟᱹᱡᱷᱤ ᱵᱟᱵᱟᱣᱟᱜ ᱡᱟᱦᱟᱸ ᱯᱩᱲᱥᱤ ᱢᱟᱹᱡᱷᱤᱭᱟᱜ ᱵᱤᱪᱩᱨ ᱟᱹᱨᱤᱪᱟᱹᱞᱤ ᱫᱚ ᱚᱠᱟ ᱞᱮᱠᱟ ᱵᱚᱱ ᱠᱷᱟᱢᱛᱤᱭᱮᱫᱟ ᱥᱮ ᱢᱩᱪᱟᱹᱫ ᱮᱫᱟ ᱵᱚᱱ, ᱚᱱᱟ ᱟᱵᱚ ᱜᱮ᱾ ᱤᱧ ᱫᱚ ᱯᱟᱨᱜᱟᱱᱟ ᱢᱚᱦᱚᱞ ᱪᱮᱛᱟᱱ ᱫᱚ ᱨᱚᱲ ᱵᱟᱹᱧ ᱫᱟ, ᱚᱱᱟ ᱵᱮᱵᱚᱥᱛᱷᱟ ᱚᱠᱟ ᱨᱮᱪᱚᱝ ᱟᱵᱚᱱᱟᱜ ᱠᱷᱟᱢᱛᱤ ᱠᱟᱱᱟ ᱥᱮ ᱮᱛᱚᱢᱚᱜ ᱠᱟᱱᱟ, ᱱᱤᱭᱟᱹ ᱵᱚᱱ ᱥᱟᱵ ᱥᱟᱢᱴᱟᱣ ᱞᱟᱹᱠᱛᱤ ᱠᱟᱱ ᱛᱟᱵᱚᱱᱟ᱾ ᱮᱱᱠᱷᱟᱱ ᱢᱟ ᱡᱚᱦᱟᱨ ᱜᱮ ᱠᱷᱟᱡ᱾